ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱱᱤᱛᱚᱜ ᱫᱚ ᱥᱮᱛᱟᱜ ᱵᱮᱲᱟ 9ᱴᱟ ᱵᱟᱡᱟᱜ ᱠᱟᱱᱟ, 9ᱴᱟ ᱵᱟᱡᱟᱜ ᱠᱟᱱᱟ᱾ ᱯᱩᱨᱟᱹ ᱴᱟᱭᱤᱴ ᱥᱤᱰᱩᱞ ᱜᱮᱭᱟ᱾ ᱥᱮᱛᱟᱜ ᱵᱮᱲᱟ ᱱᱮᱛᱟᱨ ᱫᱤᱱ ᱠᱟᱹᱴᱤᱡ ᱪᱩᱞᱩᱝ ᱞᱟᱡ ᱠᱚ ᱠᱚᱢ ᱞᱟᱹᱜᱤᱫ ᱣᱟᱨᱠᱟᱣᱩᱴ ᱦᱚᱸ ᱥᱮᱱᱚᱜ ᱠᱟᱱᱟᱞᱤᱧ᱾ ᱣᱟᱨᱠᱟᱣᱩᱴ ᱢᱟᱱᱮ ᱠᱟᱹᱴᱤᱡ ᱪᱩᱞᱩᱝ ᱡᱤᱢ ᱯᱷᱤᱢ ᱪᱟᱞᱟᱜ ᱠᱟᱱᱟᱞᱤᱧ, ᱠᱟᱹᱴᱤᱡ ᱪᱩᱞᱩᱝ ᱵᱚᱰᱤ ᱠᱚ ᱚᱰᱚᱠ ᱞᱟᱹᱜᱤᱫ᱾ ᱧᱮᱞᱚᱜ ᱠᱟᱱᱟ ᱯᱮ ᱥᱮ ᱵᱟᱝᱟ, ᱤᱧ ᱪᱟᱯᱴᱟ ᱜᱮ ᱧᱮᱞᱤᱧ ᱠᱟᱱᱟ᱾ ᱮᱠᱪᱩᱭᱮᱞᱤ ᱥᱚᱛ ᱠᱟᱛᱷᱟ, ᱮᱠᱪᱩᱭᱮᱞᱤ ᱵᱚᱰᱤ ᱯᱷᱚᱰᱤ ᱫᱚ ᱵᱟᱝᱟ, ᱞᱟᱡ ᱠᱚ ᱠᱚᱢ ᱞᱟᱹᱜᱤᱫ ᱠᱟᱹᱴᱤᱡ ᱪᱩᱞᱩᱝ ᱦᱮᱞᱫᱤ ᱛᱟᱦᱮᱱ ᱞᱟᱹᱜᱤᱫ ᱪᱟᱞᱟᱣ ᱦᱩᱭᱩᱜ ᱠᱟᱱᱟ᱾ ᱪᱮᱫᱟᱜ ᱥᱮ ᱚᱱᱟ ᱪᱚᱨᱵᱤ ᱠᱚ ᱵᱟᱲᱦᱟᱣ ᱤᱫᱤᱜ ᱠᱟᱱᱟ, ᱚᱱᱟ ᱠᱚ ᱞᱟᱹᱜᱤᱫ ᱜᱮ ᱠᱟᱹᱴᱤᱡ ᱪᱩᱞᱩᱝ ᱦᱚᱲᱢᱚ ᱠᱚ ᱠᱚᱢ ᱤᱫᱤᱭᱟᱞᱤᱧ᱾ ᱟᱨ ᱦᱳᱭ, ᱠᱟᱹᱴᱤᱡ ᱪᱩᱞᱩᱝ ᱚᱱᱟ ᱦᱤᱥᱟᱹᱵ ᱛᱮ ᱡᱚᱢᱟᱜ ᱦᱚᱸ ᱞᱟᱦᱟ ᱵᱷᱤᱰᱤᱭᱳ ᱠᱚᱨᱮ ᱧᱮᱞ ᱟᱠᱟᱫ ᱞᱤᱧ, ᱚᱠᱚᱭ ᱠᱚ ᱵᱟᱯᱮ ᱧᱮᱞ ᱟᱠᱟᱫ, ᱠᱟᱹᱴᱤᱡ ᱪᱩᱞᱩᱝ ᱚᱱᱟᱜᱮ ᱫᱮᱠᱷᱟᱣ ᱟᱯᱮ ᱠᱟᱹᱱᱟᱹᱧ ᱡᱮ ᱪᱮᱫᱠᱟ ᱡᱚᱢᱟᱜ ᱞᱟᱭᱤᱯᱷ, ᱢᱟᱱᱮ ᱡᱚᱢᱮᱜᱼᱟ ᱞᱤᱧ ᱯᱩᱨᱟᱹ ᱥᱴᱨᱤᱠᱴ, ᱢᱟᱱᱮ 2 ᱪᱟᱸᱫᱚ ᱨᱮ ᱢᱤᱱᱤᱢᱟᱢ 2 ᱪᱟᱸᱫᱚ ᱠᱷᱚᱱ 3 ᱪᱟᱸᱫᱚ ᱵᱷᱤᱛᱤᱨ ᱨᱮᱜᱮ᱾ ᱟᱨ ᱮᱠᱪᱩᱭᱮᱞᱤ ᱛᱮᱦᱮᱧ ᱨᱟᱹᱥᱠᱟᱹ ᱜᱮ, ᱮᱠᱪᱩᱭᱮᱞᱤ ᱛᱮᱦᱮᱧ ᱣᱮᱴ ᱢᱟᱯ ᱞᱮᱜᱼᱟ ᱞᱤᱧ, ᱛᱤᱱᱟᱹᱝ, ᱥᱚᱦᱟᱜᱤ ᱛᱤᱱᱟᱹᱝ ᱠᱚᱢ ᱟᱠᱟᱱᱟ? 3 ᱠᱤᱞᱳ, 3 ᱠᱤᱞᱳ, 3 ᱠᱤᱞᱳ᱾ ᱢᱟᱱᱮ ᱤᱧ ᱛᱟᱦᱮᱸ ᱞᱮᱱᱟᱹᱧ 69, 69, ᱤᱧᱟᱹᱜ ᱛᱮᱦᱮᱧ ᱦᱩᱭ ᱟᱠᱟᱱᱟ 66 ᱯᱚᱭᱮᱱᱴ ᱥᱟᱢᱛᱷᱤᱝ᱾ ᱛᱚ ᱯᱩᱨᱟᱹ 3 ᱠᱤᱞᱳ ᱠᱚᱢ ᱟᱠᱟᱱᱟ᱾ ᱟᱨ ᱩᱱᱤ ᱦᱚᱸ ᱠᱚᱢ ᱟᱠᱟᱱᱟᱭ᱾ ᱩᱱᱤ ᱛᱟᱦᱮᱸ ᱞᱮᱱᱟ, ᱟᱞᱚᱢ ᱞᱟᱹᱭᱟ, ᱟᱞᱚᱢ ᱞᱟᱹᱭᱟ, ᱟᱞᱚᱢ ᱞᱟᱹᱭᱟ᱾ ᱟᱪᱪᱷᱟ, ᱟᱪᱪᱷᱟ᱾ ᱩᱱᱤ ᱫᱚ ᱥᱟᱥᱯᱮᱱᱥ ᱫᱮᱠᱷᱟᱭᱟ᱾ ᱚᱱᱟ ᱦᱚᱸ ᱵᱷᱤᱰᱤᱭᱳ ᱨᱮᱱᱟᱜ ᱦᱤᱡᱩᱜᱼᱟ, ᱵᱟᱹᱭ ᱵᱟᱹᱭ ᱛᱮ ᱱᱟᱜ ᱵᱷᱤᱰᱤᱭᱳ ᱨᱮ ᱵᱷᱟᱹᱵᱤᱭᱮᱫᱼᱟ ᱞᱤᱧ, ᱚᱱᱟ ᱠᱚ ᱟᱯᱮ ᱥᱟᱞᱟᱜ ᱥᱮᱭᱟᱨ ᱟᱹᱞᱤᱧ, ᱱᱤᱦᱟᱹᱛᱤ ᱥᱮᱭᱟᱨ ᱟᱹᱞᱤᱧ᱾ ᱟᱹᱞᱤᱧ ᱡᱷᱚᱛᱚ ᱠᱤᱪᱷᱩ ᱥᱮᱭᱟᱨ ᱜᱮᱭᱟᱞᱤᱧ, ᱢᱟᱱᱮ ᱱᱤᱦᱟᱹᱛᱤ ᱚᱱᱟ ᱠᱚ ᱥᱮᱭᱟᱨ ᱜᱮᱭᱟᱞᱤᱧ ᱱᱟᱦᱟᱜ᱾ ᱟᱨ ᱚᱠᱚᱭ ᱠᱚᱯᱮ ᱦᱮᱞᱛᱷ ᱴᱤᱯᱥ ᱡᱩᱫᱤ ᱵᱷᱟᱹᱵᱤᱭᱮᱫᱼᱟ ᱯᱮ ᱟᱹᱞᱤᱧ ᱴᱷᱮᱱ ᱠᱷᱚᱱ, ᱤᱱᱥᱯᱟᱭᱟᱨᱚᱜᱼᱟ ᱯᱮ, ᱱᱤᱦᱟᱹᱛᱤ ᱞᱟᱹᱭ ᱫᱟᱲᱮᱭᱟᱜᱼᱟ ᱯᱮ ᱠᱚᱢᱮᱱᱴ ᱵᱚᱠᱥ ᱨᱮ, ᱵᱟᱠᱷᱟᱱ ᱤᱱᱥᱴᱟᱜᱨᱟᱢ ᱨᱮ᱾ ᱛᱚ ᱱᱤᱦᱟᱹᱛᱤ ᱦᱮᱞᱯ ᱯᱮᱭᱟᱞᱤᱧ ᱱᱟᱦᱟᱜ᱾ ᱛᱚ ᱚᱱᱟ ᱞᱟᱦᱟᱨᱮ ᱟᱜᱮ ᱟᱹᱞᱤᱧ ᱠᱚᱢ ᱞᱮᱜᱮ ᱞᱤᱧ᱾ ᱛᱚ ᱱᱤᱛᱚᱜ ᱫᱚ ᱪᱮᱫ ᱦᱚᱸ ᱟᱞᱚᱯᱮ ᱠᱚᱭ ᱞᱮᱜᱮ ᱞᱤᱧ᱾ ᱟᱨ ᱡᱚᱢᱟᱜ ᱯᱩᱨᱟᱹ ᱧᱮᱞ ᱞᱮᱠᱷᱟᱱ ᱟᱯᱮ ᱯᱩᱨᱟᱹ ᱞᱟᱹᱭ ᱟᱯᱮ ᱱᱚᱣᱟ ᱫᱚ ᱪᱮᱫ ᱡᱚᱢᱮᱜᱼᱟᱭ᱾ ᱯᱩᱨᱟᱹ ᱦᱮᱞᱫᱤ ᱦᱮᱞᱫᱤ᱾ ᱱᱚᱣᱟ ᱫᱚ ᱵᱟᱫᱟᱢ, ᱱᱚᱣᱟ ᱫᱚ ᱨᱟᱡᱽᱢᱟ ᱚᱠᱟ ᱞᱟᱹᱭ ᱜᱮᱭᱟ ᱠᱚ, ᱱᱚᱣᱟ ᱫᱚ ᱯᱟᱲᱚᱝ ᱟᱲᱟᱜ ᱢᱮᱥᱟ ᱟᱠᱟᱫ ᱞᱤᱧ, ᱟᱨ ᱱᱚᱣᱟ ᱫᱚ ᱵᱤᱞᱤ᱾ ᱱᱚᱣᱟ ᱜᱮ, ᱟᱨ ᱥᱟᱶᱛᱮ ᱠᱤᱪᱷᱤ ᱜᱟᱨᱞᱤᱠ ᱯᱟᱣᱰᱟᱨ, ᱛᱟᱨᱯᱚᱨᱮ ᱠᱟᱹᱴᱤᱡ ᱪᱩᱞᱩᱝ ᱥᱤᱱᱟᱢᱚᱱ, ᱚᱱᱟ ᱠᱚ ᱠᱟᱹᱴᱤᱡ ᱠᱟᱹᱴᱤᱡ᱾ ᱜᱳᱞᱢᱚᱨᱤᱪ ᱜᱩᱸᱰᱟᱹ᱾ ᱦᱚᱸ, ᱜᱩᱨᱤᱡ ᱢᱚᱨᱤᱪ ᱜᱩᱸᱰᱟᱹ᱾ ᱢᱚᱨᱤᱪ ᱜᱩᱸᱰᱟᱹ ᱱᱟ, ᱜᱳᱞᱢᱚᱨᱤᱪ ᱜᱩᱸᱰᱟᱹ᱾ ᱜᱳᱞᱢᱚᱨᱤᱪ ᱜᱩᱸᱰᱟᱹ᱾ ᱛᱚ ᱚᱱᱟ ᱠᱚᱜᱮ, ᱱᱚᱣᱟ ᱠᱚ ᱢᱮᱥᱟ ᱟᱠᱟᱫ ᱞᱤᱧ ᱠᱟᱹᱴᱤᱡ ᱪᱩᱞᱩᱝ᱾ ᱦᱳᱭ, ᱠᱚᱢ ᱫᱚ ᱟᱹᱰᱤ ᱜᱟᱱ ᱠᱚᱢ ᱟᱠᱟᱱᱟᱞᱤᱧ᱾ ᱤᱧᱟᱹᱜ ᱣᱮᱴ ᱚᱠᱚᱭ ᱦᱚᱸ ᱚᱱᱟ ᱫᱚ ᱵᱟᱝ ᱫᱮᱠᱷᱟ ᱟᱠᱟᱫ ᱯᱮᱭᱟᱹᱧ᱾ ᱣᱮᱴ ᱫᱚ ᱤᱧ ᱫᱚ 75 ᱛᱟᱦᱮᱸ ᱞᱮᱱᱟᱹᱧ᱾ ᱟᱨ ᱨᱤᱥᱮᱱᱴᱞᱤ ᱱᱤᱛᱚᱜ ᱫᱚ 23, 66 ᱫᱚ ᱵᱟᱝ, 65᱾ ᱥᱚᱨᱤ, ᱥᱚᱨᱤ, ᱤᱠᱟᱹ ᱠᱷᱚᱡᱤᱧ, 65, 65᱾ 10 ᱠᱤᱞᱳ ᱠᱚᱢᱮᱱ ᱛᱟᱢᱟ᱾ ᱦᱮᱸ? 10 ᱠᱤᱞᱳ᱾ ᱦᱳᱭ, ᱢᱟᱱᱮ ᱡᱮᱛᱮᱵᱮᱞᱮ 73 ᱜᱮ ᱥᱟᱵ ᱠᱟᱜ ᱡᱤᱢ ᱡᱮᱛᱮᱵᱮᱞᱮ ᱵᱚᱞᱚᱭᱮᱱᱟᱹᱧ, 73 ᱛᱟᱦᱮᱸ ᱞᱮᱱᱟ᱾ ᱟᱨ ᱡᱮᱛᱮᱵᱮᱞᱮ ᱰᱟᱭᱮᱴ ᱠᱚ, ᱮᱠᱪᱩᱭᱮᱞᱤ ᱰᱟᱭᱮᱴ ᱫᱚ ᱟᱹᱰᱤ ᱞᱟᱦᱟ ᱨᱮᱜᱮ ᱠᱚᱨᱟᱣᱮᱫ ᱛᱟᱦᱮᱱᱟᱹᱧ᱾ ᱛᱚ ᱤᱱᱟᱹ ᱡᱚᱠᱷᱚᱱ ᱫᱚ 75 ᱛᱟᱦᱮᱸ ᱞᱮᱱᱟ, ᱛᱚ 2 ᱠᱤᱞᱳ ᱠᱷᱟᱹᱞᱤ ᱰᱟᱭᱮᱴ ᱛᱮᱜᱮ ᱠᱚᱢ ᱟᱠᱟᱫᱟᱹᱧ᱾ ᱛᱚ ᱛᱟᱨᱯᱚᱨ 73 ᱠᱷᱚᱱ ᱱᱤᱛᱚᱜ 65 ᱢᱮᱱᱟᱜᱼᱟ᱾ ᱛᱚ ᱱᱚᱣᱟ ᱜᱮ ᱪᱟᱹᱞᱩ ᱠᱟᱱᱟ᱾ 10 ᱠᱤᱞᱳ ᱠᱚᱢ ᱠᱮᱜᱼᱟ᱾ ᱦᱳᱭ, ᱠᱚᱢ ᱟᱠᱟᱫᱟᱹᱧ᱾ ᱟᱨᱦᱚᱸ ᱤᱧᱟᱹᱜ ᱜᱳᱞ ᱫᱚ ᱮᱠᱪᱩᱭᱮᱞᱤ ᱱᱚᱣᱟ ᱢᱤᱫᱴᱮᱱ ᱥᱴᱳᱨᱤ ᱦᱩᱭ ᱟᱠᱟᱱᱟ᱾ ᱚᱠᱚᱭ ᱤᱨᱤᱞ ᱠᱚᱲᱟ ᱠᱟᱱ ᱛᱤᱧᱟ ᱡᱮ, ᱩᱱᱤ ᱪᱮᱞᱮᱧᱡᱽ ᱮᱢ ᱟᱠᱟᱫᱤᱧᱟ ᱡᱮ ᱟᱯᱥ ᱡᱩᱫᱤ ᱫᱮᱠᱷᱟᱭᱤᱧᱟ, ᱫᱚᱛᱚ ᱯᱮᱱᱴ ᱢᱤᱫᱴᱤᱡ ᱠᱤᱨᱤᱧᱟᱹᱧᱟᱭ, ᱯᱩᱨᱟᱹ ᱯᱷᱩᱞ ᱜᱮᱴᱚᱯ ᱠᱤᱨᱤᱧᱟᱹᱧᱟᱭ᱾ ᱤᱧ ᱪᱮᱞᱮᱧᱡᱽ ᱮᱠᱥᱮᱯᱴ ᱟᱠᱟᱫᱟᱹᱧ᱾ ᱚᱱᱟ ᱫᱚ ᱴᱟᱨᱜᱮᱴ ᱮᱢ ᱟᱠᱟᱫᱤᱧᱟᱭ ᱟᱜᱚᱥᱴ 31᱾ ᱛᱚ ᱤᱧ ᱦᱚᱸ ᱪᱮᱞᱮᱧᱡᱽ ᱮᱠᱥᱮᱯᱴ ᱟᱠᱟᱫᱟᱹᱧ, ᱦᱩᱭᱩᱜᱼᱟ ᱵᱟᱝ ᱦᱩᱭᱩᱜᱼᱟ ᱚᱱᱟ ᱢᱟ ᱱᱤᱦᱟᱹᱛ ᱥᱮᱭᱟᱨ ᱯᱮᱭᱟᱹᱧ ᱱᱟᱦᱟᱜ᱾ ᱡᱩᱫᱤ ᱮᱠᱥᱮᱯᱴ ᱦᱩᱭᱱᱟ ᱟᱨ ᱤᱧ ᱠᱚᱱᱯᱷᱤᱰᱮᱱᱥ, ᱢᱟᱱᱮ ᱠᱚᱱᱯᱷᱤᱰᱮᱱᱥ ᱫᱚ ᱵᱟᱝ, ᱵᱤᱞᱤᱵᱷ ᱢᱮᱱᱟᱜ ᱛᱤᱧᱟ ᱪᱮᱛᱟᱱ ᱨᱮ, ᱯᱟᱹᱛᱭᱟᱹᱣ ᱢᱮᱱᱟᱜ ᱛᱤᱧᱟ ᱡᱮ ᱤᱧ ᱠᱚᱨᱟᱣ ᱫᱟᱲᱮᱭᱟᱜ ᱟᱹᱧ᱾ ᱪᱮᱫᱟᱜ ᱥᱮ ᱞᱟᱦᱟᱨᱮ ᱢᱤᱫ ᱡᱚᱠᱷᱟ ᱡᱮᱛᱮᱵᱮᱞᱮ ᱵᱟᱯᱞᱟ ᱞᱟᱦᱟᱨᱮ ᱤᱧ ᱚᱱᱠᱟ ᱢᱤᱫ ᱡᱚᱠᱷᱟ ᱴᱨᱟᱱᱥᱯᱷᱚᱨᱢᱮᱥᱚᱱ ᱠᱚᱨᱟᱣ ᱟᱠᱟᱫᱟᱹᱧ᱾ ᱦᱳᱭᱛᱳ ᱚᱱᱟ ᱴᱟᱭᱤᱢ ᱨᱮ ᱵᱷᱤᱰᱤᱭᱳ ᱠᱚ ᱵᱟᱝ ᱛᱟᱦᱮᱸ ᱞᱮᱱᱟ ᱛᱚ ᱵᱟᱝ ᱫᱮᱠᱷᱟ ᱟᱠᱟᱫᱟᱹᱧ, ᱟᱨ ᱚᱱᱠᱟ ᱵᱟᱝ ᱨᱮᱠᱚᱨᱰᱤᱝ ᱮᱫ ᱛᱟᱦᱮᱱᱟᱹᱧ᱾ ᱛᱚ ᱱᱤᱭᱟᱹ ᱡᱚᱠᱷᱟ ᱤᱧ ᱡᱷᱚᱛᱚ ᱠᱤᱪᱷᱤ ᱰᱮ ᱴᱩ ᱰᱮ ᱨᱮᱠᱚᱨᱰᱤᱝ ᱤᱧ᱾ ᱛᱚ ᱪᱚᱞᱚ ᱥᱟᱶᱛᱮ᱾ ᱟᱨ ᱡᱟᱦᱟᱸ ᱞᱟᱹᱭ ᱯᱮ, ᱢᱟᱱᱮ ᱤᱧ ᱡᱮᱢᱛᱤ ᱵᱮᱱᱟᱣᱮᱫ ᱛᱟᱦᱮᱱᱤᱧ, ᱤᱧᱟᱹᱜ ᱫᱚ ᱪᱮᱫᱠᱟ ᱪᱚ ᱢᱤᱫᱴᱤᱡ ᱟᱞᱜᱟ ᱜᱮ ᱛᱟᱦᱮᱸ ᱞᱮᱱᱟ᱾ ᱤᱧ ᱡᱮᱛᱮᱵᱮᱞᱮ ᱢᱟᱲᱟᱝ ᱰᱟᱭᱮᱴ ᱮᱫ ᱛᱟᱦᱮᱱᱤᱧ, ᱟᱞᱜᱟ ᱜᱮ ᱴᱮᱥᱴ ᱛᱟᱦᱮᱸ ᱞᱮᱱᱟ, ᱠᱤᱱᱛᱩ ᱥᱚᱦᱟᱜᱤ ᱡᱮᱛᱮᱵᱮᱞᱮ ᱪᱚᱸᱫᱟᱭᱮᱫᱼᱟ, ᱥᱮᱢ ᱜᱮ, ᱢᱟᱱᱮ ᱚᱱᱠᱟ ᱫᱚ ᱵᱟᱝ ᱡᱮ ᱢᱟᱲᱟᱝ ᱫᱚ ᱥᱩᱱᱩᱢ ᱢᱚᱥᱞᱟ ᱪᱚᱸᱫᱟ, ᱟᱨ ᱱᱤᱛᱚᱜ ᱪᱮᱫ ᱦᱚᱸ ᱥᱩᱱᱩᱢ ᱵᱟᱹᱪᱩᱜ ᱱᱚᱣᱟ ᱨᱮ᱾ ᱦᱚᱸ, ᱱᱚᱣᱟ ᱪᱮᱫ ᱦᱚᱸ ᱥᱩᱱᱩᱢ ᱵᱟᱹᱪᱩᱜ᱾ ᱱᱚᱣᱟ ᱞᱟᱹᱜᱤᱫ ᱠᱤᱱᱛᱩ ᱢᱤᱫᱴᱟᱝ ᱥᱯᱨᱮ ᱢᱮᱱᱟᱜᱼᱟ, ᱚᱱᱟ ᱚᱨᱰᱟᱨ ᱟᱠᱟᱫ ᱞᱤᱧ, ᱦᱮᱡ ᱞᱮᱠᱷᱟᱱ ᱫᱮᱠᱷᱟᱣ ᱯᱮᱭᱟᱞᱤᱧ᱾ ᱫᱚ ᱥᱮᱢ ᱴᱮᱥᱴ, ᱢᱟᱱᱮ ᱱᱩᱭᱟᱜ ᱛᱤ ᱨᱮᱜᱮ ᱡᱟᱫᱩ ᱥᱮ ᱤᱧ ᱜᱮ ᱮᱲᱮ ᱠᱟᱛᱷᱟ ᱞᱟᱹᱭ ᱤᱧ? ᱤᱧᱟᱹᱜ ᱛᱤ ᱨᱮᱜᱮ ᱡᱟᱫᱩ ᱢᱮᱱᱟᱜᱼᱟ, ᱡᱟᱫᱩ᱾ ᱪᱚᱞᱚ, ᱞᱚᱜᱚᱱ ᱞᱚᱜᱚᱱ᱾ ᱦᱳᱭ, ᱡᱚᱢ ᱞᱮᱜᱤᱧ, ᱡᱚᱢ ᱞᱮᱜᱤᱧ᱾ ᱟᱨ ᱵᱟᱰᱟᱭ ᱜᱮᱭᱟᱢ, ᱤᱧᱟᱹᱜ ᱢᱚᱪᱟ ᱠᱷᱚᱱ ᱮᱛᱚᱦᱚᱵᱚᱜᱼᱟ ᱢᱟᱱᱮ ᱟᱫᱚ ᱵᱚᱠᱚᱨ ᱵᱚᱠᱚᱨ ᱪᱷᱩᱴᱟᱹᱜ ᱟᱹᱧ᱾ ᱪᱮᱫ ᱠᱚᱪᱚ ᱱᱟᱦᱟᱜ ᱮᱛᱚᱦᱚᱵᱚᱜᱼᱟ ᱛᱚ ᱪᱟᱹᱞᱩ ᱠᱚᱜᱼᱟ᱾ ᱪᱚᱞᱚ, ᱤᱧ ᱡᱚᱢ ᱞᱮᱜᱤᱧ᱾ ᱮᱠᱪᱩᱭᱮᱞᱤ, ᱱᱤᱛᱚᱜ ᱜᱮ ᱡᱟᱥᱴ ᱡᱚ ᱡᱚᱢᱮᱫ ᱛᱟᱦᱮᱱᱤᱧ, ᱡᱮᱢᱛᱤ ᱡᱮ ᱤᱧᱟᱹᱜ ᱡᱚᱢᱟᱜ ᱨᱮᱱᱟᱜ ᱡᱚ ᱤᱱᱜᱨᱮᱰᱤᱭᱮᱱᱴᱥ, ᱢᱟᱱᱮ ᱪᱮᱫ ᱠᱚ ᱡᱚ ᱢᱮᱱᱟᱜᱼᱟ, ᱚᱱᱟ ᱵᱷᱤᱛᱤᱨ ᱨᱮ ᱱᱚᱣᱟ ᱦᱚᱸ ᱢᱤᱫᱴᱤᱡ ᱢᱮᱱᱟᱜᱼᱟ᱾ ᱚᱱᱟ ᱠᱷᱟᱹᱛᱤᱨ ᱛᱮᱜᱮ ᱩᱱᱤᱜᱮ ᱥᱟᱵ ᱫᱚᱦᱚ ᱠᱤᱫᱤᱧᱟ ᱡᱚᱵᱚᱨᱫᱚᱥᱛᱤ᱾ ᱟᱨ ᱦᱚᱞᱟ ᱜᱮ ᱞᱟᱦᱟ ᱵᱷᱤᱰᱤᱭᱳ ᱨᱮᱜᱮ ᱧᱮᱞ ᱞᱮᱜᱼᱟ ᱯᱮ, ᱡᱮ ᱱᱚᱣᱟ ᱢᱟᱱᱮ ᱦᱮᱡ ᱞᱮᱱᱟ, ᱩᱱᱤᱜᱮ ᱨᱤᱥᱤᱵᱷ ᱞᱮᱜᱼᱟᱭ, ᱫᱮᱠᱷᱟᱣ ᱞᱮᱫ ᱯᱮᱭᱟ᱾ ᱚᱱᱟᱜᱮ ᱠᱟᱹᱴᱤᱡ ᱪᱩᱞᱩᱝ ᱟᱱᱵᱚᱠᱥᱤᱝ ᱞᱮᱜᱤᱧ, ᱟᱱᱵᱚᱠᱥᱤᱝ ᱠᱟᱛᱮ ᱪᱮᱫ ᱢᱮᱱᱟᱜᱼᱟ ᱚᱱᱟᱜᱮ ᱫᱮᱠᱷᱟᱣ ᱟᱯᱮᱭᱟᱹᱧ᱾ ᱛᱟᱨᱯᱚᱨᱮ ᱤᱧ ᱫᱚ ᱩᱴᱷᱟᱹᱜ ᱤᱧ ᱱᱟᱦᱟᱜ, ᱟᱫᱚ ᱵᱟᱝ ᱵᱤᱞᱚᱢᱤᱧ, ᱤᱧ ᱫᱚ ᱰᱮᱨᱤ ᱪᱟᱵᱟ ᱟᱠᱟᱱᱟᱹᱧ, ᱛᱟᱦᱚᱸ ᱥᱟᱵ ᱫᱚᱦᱚ ᱟᱠᱟᱫᱤᱧᱟ᱾ ᱟᱨ ᱮᱠᱪᱩᱭᱮᱞᱤ ᱱᱚᱣᱟ ᱟᱹᱞᱤᱧᱟᱜ ᱟᱹᱰᱤᱜᱟᱱ ᱱᱚᱜᱼᱚᱭ ᱡᱮ ᱡᱚᱢᱮᱜᱼᱟ ᱞᱤᱧ, ᱚᱱᱟ ᱰᱟᱭᱮᱴ ᱨᱮᱜᱮ ᱟᱹᱰᱤᱜᱟᱱ ᱱᱮᱥᱮᱥᱟᱨᱤ ᱜᱮᱭᱟ, ᱚᱱᱟ ᱠᱷᱟᱹᱛᱤᱨ ᱛᱮᱜᱮ ᱚᱨᱰᱟᱨ ᱟᱠᱟᱫ ᱞᱤᱧ᱾ ᱛᱚ ᱟᱫᱚ ᱵᱟᱵᱚᱱ ᱵᱤᱞᱚᱢᱟ᱾ ᱵᱟᱯ ᱨᱮ᱾ ᱳᱦ, ᱟᱹᱰᱤ ᱪᱚᱨᱚᱠ᱾ ᱮᱠᱪᱩᱭᱮᱞᱤ, ᱵᱟᱝ ᱞᱟᱹᱭ ᱤᱧ ᱛᱟᱦᱮᱸ ᱪᱚᱝ, ᱩᱱᱠᱩ ᱟᱹᱰᱤ ᱪᱚᱨᱚᱠ ᱯᱮᱠᱤᱝ, ᱟᱹᱰᱤ ᱪᱚᱨᱚᱠ ᱛᱟᱦᱮᱱ ᱜᱮᱭᱟ᱾ ᱱᱚᱣᱟ ᱫᱚ ᱯᱤᱱᱴᱚᱞᱟ᱾ ᱧᱮᱞ ᱯᱟᱲᱦᱟᱣ ᱫᱟᱲᱮᱭᱟᱜ ᱠᱟᱱᱟ ᱯᱮ ᱥᱮ ᱵᱟᱝᱟ? ᱱᱚᱣᱟ ᱫᱚ ᱯᱤᱱᱴᱚᱞᱟ ᱯᱤᱱᱟᱴ ᱵᱟᱴᱟᱨ᱾ ᱡᱮ ᱚᱠᱟ ᱵᱟᱫᱟᱢ ᱡᱚᱢᱮᱫ ᱛᱟᱦᱮᱱᱤᱧ, ᱚᱱᱟᱜᱮ ᱩᱱᱠᱩ ᱯᱩᱨᱟᱹ ᱜᱨᱟᱭᱤᱱᱰ ᱠᱟᱛᱮᱫ ᱯᱩᱨᱟᱹ ᱢᱟᱱᱮ ᱞᱮᱴᱚ ᱴᱟᱭᱤᱯ ᱨᱮ ᱵᱮᱱᱟᱣ ᱟᱠᱟᱫ ᱠᱚ, ᱢᱤᱠᱥ᱾ ᱥᱟᱱᱛᱟᱲ ᱛᱮ ᱵᱩᱡᱷᱟᱹᱣ ᱠᱟᱜ ᱯᱮ ᱱᱟᱦᱟᱜ᱾ ᱦᱳᱭ, ᱱᱚᱣᱟ actually healthy source of fat ᱠᱟᱱᱟ᱾ ᱢᱟᱱᱮ ᱟᱵᱚᱣᱟᱜ ᱦᱚᱲᱢᱚ ᱨᱮ ᱡᱮᱢᱛᱤ ᱵᱚᱦᱚᱜ ᱨᱮ ᱠᱤ ᱡᱚ ᱟᱵᱚ ᱵᱚᱰᱤ ᱨᱮ ᱢᱤᱱᱤᱢᱟᱢ ᱢᱤᱫᱴᱤᱡ ᱠᱚᱲᱟ ᱦᱚᱯᱚᱱᱟᱜ ᱛᱟᱦᱮᱱ ᱜᱮᱭᱟ 6% ᱛᱟᱦᱮᱸ ᱫᱚᱨᱠᱟᱨ, 5 ᱠᱷᱚᱱ 6% ᱛᱟᱦᱮᱸ ᱫᱚᱨᱠᱟᱨ ᱯᱷᱮᱴ᱾ ᱟᱨ ᱠᱩᱲᱤ ᱦᱚᱯᱚᱱᱟᱜ ᱫᱚ 9 ᱠᱷᱚᱱ 11% ᱛᱟᱦᱮᱸ ᱫᱚᱨᱠᱟᱨ ᱢᱤᱱᱤᱢᱟᱢ᱾ ᱛᱟᱨᱯᱚᱨᱮ ᱪᱮᱛᱟᱱ ᱛᱮᱢᱟ ᱤᱧ ᱢᱟ ᱱᱚᱜᱼᱚᱭ ᱤᱧᱟᱹᱜ ᱱᱤᱛᱚᱜ ᱯᱷᱮᱴ ᱯᱟᱨᱥᱮᱱᱴᱮᱡᱽ 20 ᱠᱷᱚᱱ 25 ᱢᱮᱱᱟᱜᱼᱟ᱾ ᱛᱚ ᱠᱤᱱᱛᱩ ᱱᱚᱣᱟ ᱫᱚ ᱦᱮᱞᱫᱤ ᱥᱳᱨᱥ ᱚᱯᱷ ᱯᱷᱮᱴ, ᱡᱮᱴᱟ ᱠᱤ ᱡᱚᱢ ᱜᱮᱭᱟᱵᱚᱱ, ᱡᱚᱢ ᱫᱚᱨᱠᱟᱨ ᱰᱮᱞᱤ ᱞᱟᱭᱤᱯᱷ ᱨᱮ᱾ ᱛᱚ ᱚᱱᱟᱜᱮ ᱟᱹᱜᱩ ᱠᱟᱜ ᱞᱤᱧ, ᱠᱟᱹᱴᱤᱡ ᱪᱩᱞᱩᱝ ᱨᱤᱵᱷᱤᱭᱩ ᱞᱟᱹᱜᱤᱫ᱾ ᱱᱚᱣᱟ ᱫᱚ 1 ᱠᱤᱞᱳ ᱠᱟᱱᱟ, 525 ᱴᱟᱠᱟ ᱚᱞ ᱟᱠᱟᱱᱟ, ᱠᱤᱱᱛᱩ ᱰᱤᱥᱠᱟᱣᱩᱱᱴ ᱛᱟᱦᱮᱸ ᱞᱮᱱᱟ 430 ᱴᱟᱠᱟ᱾ 430 ᱛᱮ ᱟᱹᱜᱩ ᱠᱟᱜ ᱟᱹᱧ, ᱠᱤᱱᱛᱩ ᱟᱨᱦᱚᱸ ᱰᱤᱥᱠᱟᱣᱩᱱᱴᱚᱜ ᱜᱮᱭᱟ᱾ ᱱᱚᱣᱟ ᱥᱯᱮᱥᱤᱯᱷᱤᱠᱟᱞᱤ ᱯᱤᱱᱴᱚᱞᱟ ᱨᱮᱱᱟᱜ ᱛᱤᱱᱟᱹᱜ, 370 ᱱᱚᱝᱠᱟ ᱛᱟᱦᱮᱱ ᱜᱮᱭᱟ ᱯᱨᱟᱭ ᱛᱚ, ᱠᱤᱱᱛᱩ ᱚᱱᱟ ᱴᱟᱭᱤᱢ ᱨᱮ ᱯᱨᱟᱭᱤᱥ ᱦᱟᱭ ᱛᱟᱦᱮᱸ ᱞᱮᱱᱟ, ᱛᱚ 430 ᱛᱮ ᱟᱹᱜᱩ ᱠᱟᱜ ᱟᱹᱧ᱾ ᱦᱳ, ᱟᱨ ᱢᱤᱫᱴᱤᱡ ᱱᱚᱣᱟ ᱨᱮᱱᱟᱜ ᱨᱤᱵᱷᱤᱭᱩ ᱨᱮᱱᱟᱜ ᱢᱮᱱ ᱡᱤᱱᱤᱥ, ᱥᱚᱫᱟᱵᱮᱲᱟ ᱡᱩᱫᱤ ᱟᱯᱮ ᱠᱚ ᱚᱠᱚᱭ ᱠᱚᱯᱮ ᱡᱚᱢᱮᱫ ᱜᱮᱭᱟ ᱯᱮ, ᱡᱩᱫᱤ ᱠᱚᱱᱴᱤᱱᱤᱭᱩ ᱫᱚᱦᱚ ᱠᱟᱜ ᱯᱮ, ᱥᱚᱫᱟᱵᱮᱲᱟ ᱧᱮᱞᱟ ᱯᱮ ᱚᱨᱜᱟᱱᱤᱠ ᱯᱤᱱᱟᱴᱥ ᱱᱚᱜᱼᱚ ᱱᱚᱰᱮ ᱚᱞ ᱠᱚᱜᱼᱟ᱾ ᱱᱚᱣᱟ ᱤᱱᱜᱨᱤᱰᱤᱭᱮᱱᱴᱥ ᱨᱮ 100% ᱚᱨᱜᱟᱱᱤᱠ ᱯᱤᱱᱟᱴ ᱛᱟᱦᱮᱸ ᱫᱚᱨᱠᱟᱨ᱾ ᱧᱮᱞᱚᱜ ᱠᱟᱱᱟ ᱥᱮ ᱵᱟᱝᱟ? ᱦᱳᱭ, ᱠᱟᱹᱴᱤᱡ ᱠᱟᱹᱴᱤᱡ ᱧᱮᱞᱚᱜ ᱠᱟᱱᱟ᱾ ᱦᱳᱭ, ᱡᱮᱛᱮ ᱵᱮᱲᱮ ᱟᱯᱚ ᱚᱱᱞᱟᱭᱤᱱ ᱨᱮ ᱥᱟᱨᱪ ᱟᱯᱮ ᱯᱤᱱᱴᱚᱞᱟ ᱨᱮᱱᱟᱜ ᱠᱤ ᱡᱟᱦᱟᱸ ᱨᱮᱱᱟᱜ ᱜᱮ ᱠᱳᱢᱯᱟᱱᱤ, ᱚᱱᱠᱟ ᱫᱚ ᱵᱟᱝᱟ ᱡᱮ ᱤᱧ ᱫᱚ ᱱᱩᱭ ᱫᱚ ᱥᱯᱚᱱᱥᱚᱨ ᱟᱠᱟᱫᱤᱧᱟᱭ, ᱥᱯᱚᱱᱥᱚᱨ ᱯᱷᱚᱱᱥᱚᱨ ᱫᱚ ᱵᱟᱝᱟ᱾ ᱤᱧ ᱫᱚ ᱱᱩᱭᱟᱜ ᱢᱟᱱᱮ ᱧᱮᱞ ᱠᱮᱜ ᱟᱹᱧ, ᱱᱩᱭ ᱜᱮ 100% ᱯᱤᱱᱟᱴ ᱨᱮᱱᱟᱜ ᱜᱮ ᱩᱱᱤ ᱱᱚᱣᱟ ᱵᱮᱱᱟᱣ ᱟᱠᱟᱱᱟ᱾ ᱛᱚ ᱟᱨ ᱢᱤᱫᱴᱤᱡ ᱱᱚᱣᱟ ᱨᱮᱱᱟᱜ ᱢᱤᱫᱴᱤᱡ ᱤᱧ ᱡᱮᱛᱮ ᱢᱟᱱᱮ ᱱᱚᱞᱮᱡᱽ ᱢᱮᱱᱟᱜ ᱛᱤᱧᱟᱹ, ᱦᱟᱭᱰᱨᱳᱡᱮᱱᱮᱴᱮᱰ ᱚᱭᱮᱞ ᱵᱟᱝ ᱢᱮᱥᱟ ᱛᱟᱦᱮᱸ ᱠᱚᱜ ᱢᱟ, ᱡᱚ ᱤᱱᱜᱨᱤᱰᱤᱭᱮᱱᱴᱥ ᱨᱮ ᱦᱟᱭᱰᱨᱳᱡᱮᱱᱮᱴᱮᱰ ᱚᱭᱮᱞ ᱡᱮᱢᱛᱤ ᱵᱟᱝ ᱛᱟᱦᱮᱸ ᱠᱚᱜ ᱢᱟ᱾ ᱱᱚᱣᱟ ᱵᱟᱨᱭᱟ ᱜᱮ ᱥᱚᱫᱟᱵᱮᱲᱟ ᱫᱷᱮᱭᱟᱱ ᱨᱮ ᱫᱚᱦᱚ ᱠᱟᱛᱮ ᱜᱮ ᱠᱤᱨᱤᱧ ᱜᱮᱭᱟᱞᱤᱧ᱾ ᱛᱚ ᱟᱯᱮ ᱦᱚᱸ ᱡᱩᱫᱤ ᱧᱮᱞᱮᱜᱼᱟ ᱯᱮ ᱛᱚ ᱠᱤᱨᱤᱧ ᱛᱟᱵᱚᱱ, ᱡᱩᱫᱤ ᱛᱤᱥ ᱡᱚᱢ ᱨᱮᱱᱟᱜ ᱯᱞᱟᱱ ᱢᱮᱱᱟᱜᱼᱟ ᱛᱚ ᱱᱚᱣᱟ ᱵᱟᱨᱭᱟ ᱫᱤᱱ ᱫᱷᱮᱭᱟᱱ ᱨᱮ ᱮᱢᱟ ᱯᱮ᱾ ᱦᱚᱸ᱾ ᱟᱨ ᱪᱮᱫ ᱦᱚᱸ ᱵᱟᱝᱟ, ᱱᱚᱣᱟ ᱢᱟ ᱱᱤᱛᱚᱜ ᱟᱨ ᱱᱩᱭ ᱧᱮᱞᱚᱜ ᱠᱟᱱᱟᱭ ᱱᱚᱝᱠᱟ ᱪᱟᱢᱴᱟ ᱪᱟᱢᱴᱟ, ᱢᱮᱱᱠᱷᱟᱱ ᱱᱩᱭᱟᱜ ᱫᱚ ᱟᱹᱰᱤ ᱜᱟᱱ ᱱᱚᱞᱮᱡᱽ ᱢᱮᱱᱟᱜᱼᱟ ᱱᱚᱣᱟ ᱱᱤᱭᱩᱴᱨᱤᱥᱚᱱ ᱵᱤᱥᱚᱭ ᱛᱮ᱾ ᱦᱳᱭ᱾ ᱱᱤᱛᱚᱜ ᱤᱧ ᱦᱚᱸ ᱠᱟᱹᱴᱤᱡ ᱠᱟᱹᱴᱤᱡ ᱪᱮᱫ ᱮᱫ ᱟᱹᱧ ᱱᱩᱭ ᱴᱷᱮᱱ ᱠᱷᱚᱱ᱾ ᱛᱚ ᱤᱧ ᱦᱚᱸ ᱱᱚᱣᱟ ᱠᱚ ᱢᱟᱲᱟᱝ ᱦᱚᱸ ᱵᱷᱟᱹᱵᱤ ᱛᱟᱦᱮᱱᱟ, ᱪᱟᱢᱴᱟ ᱧᱮᱞᱚᱜ ᱠᱟᱱᱟ, ᱪᱮᱫ ᱵᱩᱫᱷᱤ ᱢᱮᱱᱟᱜ ᱛᱟᱢᱟ? ᱠᱤᱱᱛᱩ ᱡᱮᱛᱮ ᱵᱮᱥ ᱞᱮᱠᱟ ᱵᱩᱡᱷᱟᱹᱣ ᱫᱤᱧ, ᱩᱱᱤ ᱦᱚᱸ ᱵᱩᱡᱷᱟᱹᱣ ᱠᱮᱫᱟ ᱡᱮ ᱦᱳᱭ, ᱮᱠᱪᱩᱭᱮᱞᱤ ᱢᱟᱱᱮ ᱱᱚᱞᱮᱡᱽ ᱫᱚ ᱢᱮᱱᱟᱜᱼᱟ᱾ ᱟᱹᱰᱤ ᱜᱟᱱ ᱱᱚᱞᱮᱡᱽ ᱢᱮᱱᱟᱜ ᱛᱟᱭᱟ, ᱚᱠᱟ ᱫᱚᱨᱠᱟᱨ, ᱚᱠᱟ ᱡᱚᱢᱟᱜ ᱫᱚᱨᱠᱟᱨ, ᱛᱤᱱᱟᱹᱜ ᱯᱟᱨᱥᱮᱱᱴ ᱯᱷᱮᱴ ᱢᱮᱱᱟᱜᱼᱟ᱾ ᱤᱧ ᱫᱚ ᱪᱮᱫ ᱦᱚᱸ ᱵᱟᱝ ᱵᱟᱰᱟᱭ ᱜᱤᱧ, ᱱᱩᱭ ᱜᱮ ᱡᱚᱛᱚ ᱵᱟᱰᱟᱭ ᱜᱮᱭᱟᱭ, ᱛᱚ ᱩᱱᱤ ᱦᱤᱥᱟᱹᱵ ᱛᱮ ᱤᱧ ᱦᱚᱸ ᱡᱚᱢᱮᱫ ᱟᱹᱧ᱾ ᱟᱨ ᱤᱧ ᱫᱚ ᱢᱟᱱᱮ ᱟᱹᱰᱤ ᱫᱤᱱ ᱞᱟᱦᱟ ᱠᱷᱚᱱ ᱜᱮ, 2016-17 ᱠᱷᱚᱱ ᱜᱮ ᱤᱧ ᱫᱚ ᱱᱚᱣᱟ ᱪᱮᱛᱟᱱ ᱨᱮ ᱢᱮᱱᱟᱧᱟ, ᱛᱚ ᱵᱟᱰᱟᱭ ᱜᱤᱧ ᱚᱠᱟ ᱦᱮᱞᱫᱤ ᱜᱮᱭᱟ, ᱚᱠᱟ ᱠᱷᱟᱨᱟᱯ ᱜᱮᱭᱟ᱾ ᱢᱟ ᱛᱚᱵᱮ, ᱢᱤᱫᱴᱤᱡ ᱦᱩᱰᱤᱧ ᱥᱟ ᱵᱷᱤᱰᱤᱭᱳ ᱛᱟᱦᱮᱸ ᱞᱮᱱᱟ, ᱱᱚᱣᱟ ᱢᱤᱫᱴᱤᱡ ᱰᱟᱭᱮᱴ ᱦᱤᱥᱟᱹᱵ ᱛᱮᱜᱮ ᱵᱷᱟᱹᱵᱤ ᱠᱟᱜ ᱯᱮ, ᱱᱚᱣᱟ ᱫᱚ ᱟᱞᱚᱯᱮ ᱵᱷᱟᱹᱵᱤᱭᱟ ᱵᱞᱚᱜ ᱵᱷᱤᱰᱤᱭᱳ ᱠᱟᱱᱟ᱾ ᱦᱩᱰᱤᱧ ᱥᱟ ᱢᱤᱫᱴᱤᱡ ᱵᱷᱤᱰᱤᱭᱳ ᱛᱟᱦᱮᱸ ᱞᱮᱱᱟ, ᱟᱨ ᱤᱧᱟᱹᱜ ᱡᱚᱢᱟᱜ ᱫᱮᱠᱷᱟ ᱠᱮᱫ ᱯᱮᱭᱟᱹᱧ, ᱟᱨ ᱱᱚᱣᱟ ᱢᱤᱫᱴᱤᱡ ᱨᱤᱵᱷᱤᱭᱩ ᱡᱮ ᱪᱮᱫ ᱛᱟᱦᱮᱸ ᱞᱮᱱᱟ, ᱱᱚᱣᱟ ᱪᱮᱫᱟᱜ ᱚᱰᱟᱨ ᱜᱮᱭᱟᱞᱤᱧ, ᱪᱮᱫ ᱞᱟᱹᱜᱤᱫ ᱚᱰᱟᱨ ᱜᱮᱭᱟᱞᱤᱧ᱾ ᱛᱚ ᱱᱚᱣᱟ ᱵᱷᱤᱰᱤᱭᱳ ᱫᱚ ᱡᱟᱹᱥᱛᱤ ᱟᱫᱚ ᱵᱟᱹᱞᱤᱧ ᱜᱚᱦᱚᱲᱮᱜᱼᱟ ᱞᱤᱧ, ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜᱼᱟ ᱯᱮ, ᱟᱨ ᱡᱩᱫᱤ ᱟᱯᱮ ᱠᱚᱣᱟᱜ ᱪᱮᱫ ᱠᱚ ᱤᱱᱯᱷᱚᱨᱢᱮᱥᱚᱱ ᱞᱟᱹᱠᱛᱤᱜ ᱠᱟᱱᱟ, ᱱᱮᱥᱮᱥᱟᱨᱤ ᱢᱟᱱᱮ ᱵᱷᱟᱹᱵᱤᱭᱮᱫᱼᱟ ᱯᱮ ᱡᱩᱫᱤ ᱪᱮᱫ ᱠᱚ ᱰᱟᱣᱩᱴ ᱜᱮᱭᱟ ᱨᱤᱜᱟᱨᱰᱤᱝ ᱦᱮᱞᱛᱷ ᱤᱥᱩ ᱠᱤ ᱦᱮᱞᱛᱷ ᱯᱨᱚᱵᱞᱮᱢ ᱠᱤ ᱡᱚᱢᱟᱜ ᱱᱤᱭᱮ, ᱥᱯᱮᱥᱤᱯᱷᱤᱠᱟᱞᱤ ᱡᱚᱢᱟᱜ, ᱦᱮᱞᱛᱷ ᱤᱥᱩ ᱫᱚ ᱤᱧ ᱢᱟ ᱰᱟᱠᱛᱚᱨ ᱢᱟ ᱵᱟᱝ ᱠᱟᱹᱱᱟᱹᱧ, ᱠᱤᱱᱛᱩ ᱡᱩᱫᱤ ᱡᱚᱢᱟᱜ ᱱᱤᱭᱮ ᱡᱩᱫᱤ ᱟᱯᱮ ᱡᱩᱫᱤ ᱠᱩᱞᱤ ᱥᱟᱱᱟ ᱯᱮ, ᱠᱩᱞᱤ ᱫᱟᱲᱮᱭᱟᱜᱼᱟ ᱯᱮ, ᱡᱩᱫᱤᱧ ᱵᱟᱲᱟᱭ ᱠᱷᱟᱡ ᱱᱤᱦᱟᱹᱛᱤ ᱟᱯᱮ ᱥᱟᱞᱟᱜ ᱥᱮᱭᱟᱨᱤᱧ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ, ᱟᱨ ᱥᱮᱱᱚᱜ ᱞᱟᱦᱟᱨᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱱᱚᱝᱠᱟ ᱜᱮ ᱥᱚᱨᱮᱥ ᱫᱩᱞᱟᱹᱲ ᱟᱯᱮ ᱮᱢ ᱤᱫᱤ ᱯᱮ᱾ ᱢᱟ ᱛᱚᱵᱮ ᱫᱚᱦᱚᱭᱮᱫᱼᱟ ᱞᱤᱧ, ᱵᱟᱭ ᱵᱟᱭ, ᱴᱟᱴᱟ, ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾